Praise the Lord, praise the Lord. ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱚᱛᱚ ᱠᱚ ᱡᱤᱥᱩ ᱢᱟᱹᱥᱤ ᱧᱩᱛᱩᱢ ᱛᱤᱧ ᱟᱛᱟᱝ ᱫᱟᱨᱟᱢᱮᱫ ᱵᱚᱱ ᱠᱟᱱᱟ ᱛᱤᱦᱤᱧ᱾ ᱛᱚ ᱫᱮᱞᱟ ᱛᱚᱵᱮ ᱛᱤᱦᱤᱧ ᱫᱤᱱ ᱱᱟᱣᱟᱱᱟᱜ ᱠᱟᱛᱷᱟ ᱵᱚᱱ ᱟᱸᱡᱚᱢᱟ, ᱯᱨᱚᱵᱷᱩᱣᱟᱜ ᱠᱟᱛᱷᱟ, ᱱᱟᱣᱟ ᱠᱟᱛᱷᱟ ᱚᱱᱛᱮᱧ ᱦᱮᱡ ᱟᱠᱟᱱᱟ᱾ ᱟᱨ ᱱᱚᱣᱟ ᱵᱟᱨ ᱯᱮ ᱫᱤᱱ ᱦᱩᱭᱱᱟ ᱢᱚᱡᱽ ᱛᱮ ᱵᱷᱤᱰᱤᱭᱳ ᱦᱚᱸ ᱵᱟᱹᱧ ᱟᱯᱞᱳᱰ ᱫᱟᱲᱮᱭᱟᱜ ᱠᱟᱱ ᱛᱟᱦᱮᱸᱜᱼᱟ, ᱛᱷᱚᱲᱟ ᱚᱥᱩᱵᱤᱫᱷᱟ ᱠᱟᱨᱚᱱ ᱛᱮ ᱥᱚᱢᱚᱭ ᱢᱚᱡᱽ ᱛᱮ ᱵᱟᱹᱧ ᱮᱢ ᱫᱟᱲᱮᱭᱟᱜ ᱠᱟᱱ ᱠᱷᱟᱹᱛᱤᱨ ᱛᱮ, ᱠᱟᱨᱚᱱ ᱮᱴᱟᱜ ᱡᱟᱭᱜᱟ ᱨᱮ ᱯᱨᱳᱜᱨᱟᱢ ᱠᱚᱨᱮᱧ ᱛᱟᱦᱮᱸ ᱠᱟᱱᱟ᱾ ᱛᱚ ᱛᱤᱦᱤᱧ ᱱᱚᱜᱼᱚᱭ ᱥᱚᱢᱚᱭ ᱢᱤᱫ ᱜᱷᱟᱹᱲᱤᱧ ᱧᱟᱢ ᱠᱮᱫᱟ, ᱚᱱᱟ ᱠᱟᱨᱚᱱ ᱛᱮ ᱢᱤᱫ ᱦᱩᱫᱤᱥ ᱠᱮᱫᱟ ᱛᱤᱦᱤᱧ ᱡᱮ ᱟᱯᱮ ᱴᱷᱮᱡ ᱢᱤᱫᱴᱮᱡ ᱱᱟᱣᱟ ᱠᱟᱛᱷᱟᱧ ᱟᱹᱜᱩᱭᱟ, ᱤᱥᱚᱨ ᱠᱟᱛᱷᱟ᱾ ᱟᱨ ᱞᱟᱹᱭ ᱥᱟᱰᱮᱭᱟᱹᱧ, ᱟᱸᱡᱚᱢ ᱵᱚᱱᱟᱹᱧ, ᱪᱮᱫᱟᱜ ᱡᱮ ᱟᱹᱰᱤ ᱡᱟᱹᱨᱩᱲᱟᱜ ᱠᱟᱱᱟ ᱱᱚᱣᱟ ᱠᱟᱛᱷᱟ ᱫᱚ, ᱤᱥᱚᱨ ᱠᱟᱛᱷᱟ ᱟᱹᱰᱤ ᱡᱟᱹᱨᱩᱲᱟᱜ ᱠᱟᱱᱟ᱾ ᱟᱨ ᱢᱚᱡᱽ ᱛᱮ ᱟᱸᱡᱚᱢ ᱛᱟᱵᱚᱱ ᱯᱮ, ᱢᱚᱱ ᱞᱟᱜᱟᱣ ᱠᱟᱛᱮ ᱟᱸᱡᱚᱢ ᱛᱟᱵᱚᱱ ᱯᱮ᱾ ᱠᱟᱨᱚᱱ ᱛᱤᱱᱟᱹᱜ ᱯᱨᱚᱵᱷᱩᱣᱟᱜ ᱠᱟᱛᱷᱟ ᱵᱚᱱ ᱟᱸᱡᱚᱢᱟ, ᱤᱱᱟᱹᱜ ᱜᱮᱵᱚᱱ ᱪᱮᱫᱟ ᱟᱨ ᱤᱱᱟᱹᱜ ᱜᱮ ᱯᱨᱚᱵᱷᱩ ᱴᱷᱮᱡ ᱵᱚᱱ ᱥᱩᱨ ᱫᱟᱲᱮᱭᱟᱜ ᱠᱟᱱᱟ᱾ ᱚᱱᱟᱛᱮ ᱤᱥᱚᱨᱟᱜ ᱠᱟᱛᱷᱟ ᱟᱸᱡᱚᱢ ᱫᱚ ᱟᱹᱰᱤ ᱡᱟᱹᱨᱩᱲ ᱜᱮ ᱛᱟᱵᱚᱱᱟ, ᱠᱟᱨᱚᱱ ᱤᱥᱚᱨᱟᱜ ᱠᱟᱛᱷᱟ ᱜᱮ ᱟᱵᱚᱣᱟᱜ ᱡᱚᱢᱟᱜ ᱠᱟᱱᱟ᱾ ᱱᱚᱣᱟ ᱫᱚ ᱢᱤᱫᱴᱮᱱ ᱟᱛᱢᱤᱠ ᱡᱚᱢᱟᱜ ᱠᱟᱱ ᱛᱟᱵᱚᱱᱟ᱾ ᱚᱱᱟᱛᱮ ᱛᱤᱱᱟᱹᱜ ᱵᱚᱱ ᱟᱸᱡᱚᱢᱟ, ᱤᱱᱟᱹᱜ ᱜᱮ ᱟᱵᱚ ᱟᱛᱢᱟ ᱨᱮᱵᱚᱱ ᱦᱟᱨᱟᱜ ᱠᱟᱱᱟ ᱟᱨ ᱤᱱᱟᱹᱜ ᱜᱮ ᱟᱵᱚ ᱵᱤᱥᱣᱟᱥ ᱟᱨ ᱯᱟᱹᱛᱭᱟᱹᱣ ᱠᱚᱦᱚᱸ ᱢᱚᱡᱽ ᱪᱟᱞᱟᱜ ᱠᱟᱱ ᱛᱟᱵᱚᱱᱟ᱾ ᱠᱟᱨᱚᱱ ᱫᱚ ᱟᱭᱢᱟ ᱟᱭᱢᱟ ᱜᱷᱟᱨᱚᱸᱡᱽ ᱠᱚᱨᱮ ᱦᱚᱸ ᱥᱮ ᱟᱭᱢᱟ ᱦᱚᱭᱛᱮ ᱟᱭᱢᱟ ᱮᱴᱟᱜ ᱮᱴᱟᱜ ᱠᱚᱣᱟᱜ ᱡᱤᱵᱚᱱ ᱥᱮ ᱚᱱᱛᱚᱨ ᱨᱮᱦᱚᱸ ᱥᱚᱢᱚᱥᱥᱟ ᱠᱚ ᱥᱮ ᱡᱩᱫᱟᱹ ᱡᱩᱫᱟᱹ ᱦᱩᱭᱩᱜ ᱠᱟᱱᱟ ᱚᱠᱚᱭᱟᱜ ᱠᱚ ᱪᱚᱝ᱾ ᱚᱱᱟᱛᱮ ᱟᱭᱢᱟ ᱜᱷᱟᱨᱚᱸᱡᱽ ᱯᱚᱨᱤᱵᱟᱨ ᱨᱮᱦᱚᱸ ᱵᱚᱱ ᱧᱮᱞ ᱫᱟᱲᱮᱭᱟᱜ ᱠᱟᱱᱟ, ᱟᱫᱚᱢ ᱠᱚᱣᱟᱜ ᱡᱩᱨᱤ ᱯᱩᱨᱤ ᱛᱟᱞᱟ ᱨᱮᱦᱚᱸ ᱢᱚᱡᱽ ᱵᱟᱹᱱᱩᱜᱼᱟ, ᱢᱚᱡᱽ ᱨᱚᱲ ᱞᱟᱸᱫᱟ ᱵᱟᱹᱱᱩᱜᱼᱟ, ᱥᱮ ᱡᱷᱚᱜᱽᱲᱟ ᱦᱩᱭᱩᱜ ᱠᱟᱱᱟ, ᱥᱮ ᱜᱷᱟᱨᱚᱸᱡᱽ ᱨᱮᱦᱚᱸ ᱥᱚᱢᱚᱥᱥᱟ, ᱡᱷᱚᱜᱽᱲᱟᱜ ᱠᱟᱱᱟ ᱠᱚ, ᱥᱮ ᱟᱭᱢᱟ ᱞᱮᱠᱟ᱾ ᱚᱱᱟ ᱠᱚᱫᱚ ᱚᱠᱟ ᱠᱷᱚᱱ ᱦᱤᱡᱩᱜ ᱠᱟᱱᱟ ᱟᱨ ᱪᱮᱫ ᱠᱟᱨᱚᱱ ᱛᱮ ᱦᱩᱭᱩᱜ ᱠᱟᱱᱟ, ᱚᱱᱟ ᱟᱹᱰᱤ ᱢᱟᱨᱟᱝ ᱢᱤᱫᱴᱮᱡ ᱵᱩᱡᱷᱟᱹᱣ ᱨᱮᱭᱟᱜ ᱠᱟᱛᱷᱟ ᱠᱟᱱᱟ᱾ ᱠᱟᱨᱚᱱ ᱱᱚᱣᱟ ᱠᱟᱛᱷᱟ ᱟᱵᱚ ᱡᱚᱛᱚ ᱦᱚᱲ ᱵᱟᱲᱟᱭ ᱡᱟᱹᱨᱩᱲᱟ ᱡᱮ ᱵᱟᱝ ᱵᱟᱲᱟᱭ ᱠᱟᱨᱚᱱ ᱛᱮᱦᱮᱧ ᱦᱚᱲ ᱠᱚ ᱡᱷᱚᱜᱽᱲᱟᱜ ᱠᱟᱱᱟ, ᱞᱟᱹᱲᱦᱟᱹᱭ ᱠᱟᱱᱟ ᱠᱚ, ᱛᱟᱯᱟᱢ ᱠᱟᱱᱟ ᱠᱚ, ᱠᱟᱨᱚᱱ ᱪᱮᱫᱟᱜ ᱵᱩᱡᱷᱟᱹᱣ ᱨᱮᱭᱟᱜ ᱠᱩᱨᱩᱢᱩᱴᱩ ᱦᱚᱸ ᱵᱟᱠᱚ ᱜᱚᱴᱟᱭᱮᱫᱟ᱾ ᱚᱱᱟᱛᱮ ᱟᱵᱚ ᱪᱮᱫ ᱦᱩᱭᱩᱜ ᱛᱟᱵᱚᱱᱟ, ᱟᱵᱚ ᱡᱤᱣᱮᱫ ᱛᱟᱦᱮᱸ ᱞᱟᱹᱜᱤᱫ ᱛᱮ ᱟᱨ ᱢᱚᱡᱽ ᱥᱟᱱᱛᱤ ᱡᱤᱭᱚᱱ ᱨᱮ ᱛᱟᱲᱟᱢ ᱞᱟᱹᱜᱤᱫ ᱛᱮ ᱟᱵᱚ ᱦᱚᱸ ᱪᱮᱫ ᱦᱩᱭᱩᱜ ᱛᱟᱵᱚᱱᱟ, ᱱᱚᱣᱟ ᱵᱟᱵᱚᱱ ᱪᱮᱫ ᱞᱮᱠᱷᱟᱡ ᱛᱚ ᱥᱟᱱᱛᱤ ᱜᱷᱟᱨᱚᱸᱡᱽ ᱥᱮ ᱥᱟᱱᱛᱤ ᱡᱤᱭᱚᱱ ᱨᱮ ᱵᱟᱵᱚᱱ ᱛᱟᱲᱟᱢ ᱫᱟᱲᱮᱭᱟᱜᱼᱟ᱾ ᱡᱤᱥᱩ ᱢᱟᱹᱥᱤ ᱟᱵᱚ ᱫᱩᱞᱟᱹᱲᱮᱫ ᱵᱚᱱ ᱠᱟᱱᱟ, ᱟᱵᱚ ᱡᱚᱛᱚ ᱦᱚᱲ ᱡᱮᱢᱚᱱ ᱥᱟᱱᱛᱤ ᱟᱨ ᱠᱩᱥᱤ ᱛᱮᱵᱚᱱ ᱛᱟᱦᱮᱱ, ᱱᱚᱣᱟ ᱜᱮ ᱠᱷᱚᱡᱚᱜ ᱠᱟᱱᱟ᱾ ᱡᱮᱢᱚᱱ ᱟᱵᱚᱣᱟᱜ ᱜᱷᱟᱨᱚᱸᱡᱽ ᱛᱤᱱ ᱨᱮ ᱟᱵᱚ ᱢᱚᱡᱽ ᱵᱚᱱ ᱛᱟᱦᱮᱱ, ᱟᱵᱚ ᱛᱟᱞᱟ ᱫᱩᱞᱟᱹᱲ ᱛᱟᱦᱮᱱ ᱟᱵᱚ ᱛᱟᱞᱟᱨᱮ, ᱚᱸᱰᱮ ᱜᱮ ᱤᱥᱚᱨ ᱮ ᱠᱩᱥᱤᱜ ᱠᱟᱱᱟ᱾ ᱠᱟᱨᱚᱱ ᱤᱥᱚᱨ ᱫᱩᱞᱟᱹᱲ ᱜᱮᱭᱟ᱾ ᱚᱠᱟ ᱜᱷᱟᱨᱚᱸᱡᱽ ᱨᱮ ᱫᱩᱞᱟᱹᱲ ᱢᱮᱱᱟᱜᱼᱟ, ᱚᱸᱰᱮ ᱜᱮ ᱤᱥᱚᱨ ᱫᱚ ᱢᱮᱱᱟᱭᱟ, ᱠᱟᱨᱚᱱ ᱤᱥᱚᱨ ᱫᱚᱭ ᱫᱩᱞᱟᱹᱲ ᱜᱮᱭᱟ᱾ ᱛᱚ ᱚᱱᱟᱛᱮ ᱛᱮᱦᱮᱧ ᱢᱤᱫᱴᱮᱡ ᱵᱟᱭᱵᱮᱞ ᱵᱷᱟᱨᱥ ᱵᱚᱱ ᱧᱮᱞᱟ, ᱟᱨ ᱚᱱᱟ ᱫᱚ ᱱᱚᱰᱮ ᱵᱚᱱ ᱧᱮᱞ ᱫᱟᱲᱮᱭᱟᱜ ᱠᱟᱱᱟ, ᱡᱟᱠᱚᱵ ᱠᱚᱣᱟᱜ ᱪᱤᱴᱷᱤ ᱨᱮ 4 ᱨᱮᱭᱟᱜ 1 ᱠᱷᱚᱱ ᱵᱚᱱ ᱯᱟᱲᱦᱟᱣ ᱞᱮᱠᱷᱟᱱ ᱵᱚᱱ ᱵᱩᱡᱷᱟᱹᱣᱟ᱾ ᱱᱚᱰᱮ ᱢᱮᱱᱫᱟ ᱡᱮ, ᱟᱯᱮ ᱛᱟᱞᱟ ᱨᱮᱫᱚ ᱚᱠᱟ ᱠᱷᱚᱱ ᱞᱟᱹᱲᱦᱟᱹᱭ ᱟᱨ ᱚᱠᱟ ᱠᱷᱚᱱ ᱡᱷᱚᱜᱽᱲᱟ ᱫᱚ ᱦᱩᱭᱩᱜ ᱠᱟᱱᱟ? ᱟᱯᱮᱭᱟᱜ ᱦᱚᱲᱢᱚ ᱦᱟᱹᱴᱤᱧ ᱠᱚᱨᱮ ᱞᱟᱹᱲᱦᱟᱹᱭ ᱠᱟᱱ ᱨᱤᱪ ᱨᱚᱝ ᱠᱚ ᱠᱷᱚᱱ ᱜᱮ ᱵᱟᱝ? ᱦᱮᱸ ᱥᱮ ᱵᱟᱝ? ᱛᱚ ᱥᱟᱹᱨᱤᱜᱮ ᱱᱚᱣᱟ ᱠᱟᱛᱷᱟ ᱱᱚᱰᱮ ᱢᱮᱱᱫᱟ ᱡᱮ ᱞᱟᱹᱲᱦᱟᱹᱭ ᱠᱚ, ᱞᱟᱹᱲᱦᱟᱹᱭ ᱟᱨ ᱡᱷᱚᱜᱽᱲᱟ ᱚᱠᱟ ᱠᱷᱚᱱ ᱦᱩᱭᱩᱜ ᱠᱟᱱᱟ, ᱪᱮᱫ ᱠᱟᱨᱚᱱ ᱛᱮ? ᱚᱱᱟ ᱫᱚ ᱠᱟᱱᱟ ᱟᱵᱚᱣᱟᱜ ᱵᱷᱤᱛᱨᱤ ᱨᱮᱭᱟᱜ ᱚᱠᱟᱴᱟᱜ ᱨᱤᱪ ᱨᱚᱝ ᱠᱚ ᱢᱮᱱᱟᱜ, ᱟᱵᱚᱣᱟᱜ ᱤᱪᱪᱷᱟ ᱠᱚ ᱢᱮᱱᱟᱜ ᱛᱟᱵᱚᱱᱟ ᱢᱚᱱ ᱨᱮ, ᱚᱱᱟ ᱠᱚ ᱦᱚᱛᱮ ᱛᱮᱜᱮ ᱪᱚᱝ ᱦᱩᱭᱩᱜ ᱠᱟᱱᱟ᱾ ᱟᱨ ᱱᱚᱰᱮ ᱢᱮᱱᱫᱟ, 2 ᱨᱮ ᱢᱮᱱᱫᱟ, ᱞᱟᱞᱚᱪᱟᱜ ᱠᱟᱱᱟ ᱯᱮ ᱟᱨ ᱵᱟᱹᱱᱩᱜ ᱛᱟᱯᱮᱭᱟ᱾ ᱠᱷᱩᱱ ᱮᱫᱟ ᱯᱮ ᱟᱨ ᱯᱮ ᱦᱤᱥᱠᱟᱹᱜ ᱠᱟᱱᱟ ᱟᱨ ᱵᱟᱯᱮ ᱧᱟᱢ ᱫᱟᱲᱮᱭᱟᱜ ᱠᱟᱱᱟ᱾ ᱡᱷᱚᱜᱽᱲᱟ ᱟᱨ ᱯᱮ ᱞᱟᱹᱲᱦᱟᱹᱭ ᱠᱟᱱᱟ ᱟᱨ ᱵᱟᱹᱱᱩᱜ ᱛᱟᱯᱮᱭᱟ, ᱵᱟᱯᱮ ᱠᱚᱭᱮᱫ ᱤᱭᱟᱹᱛᱮ᱾ ᱱᱚᱰᱮ ᱢᱮᱱᱫᱟ ᱡᱮ ᱟᱵᱚ ᱵᱚᱱ ᱞᱟᱞᱚᱪᱟᱜ ᱠᱟᱱᱟ ᱵᱚᱱ, ᱟᱵᱚᱣᱟᱜ ᱡᱟᱹᱨᱩᱲᱟᱜ ᱟᱭᱢᱟ ᱰᱷᱮᱨ ᱢᱮᱱᱟᱜᱼᱟ, ᱚᱠᱚᱭ ᱪᱚ ᱟᱭᱢᱟ ᱰᱷᱮᱨ ᱡᱟᱹᱨᱩᱲᱟᱜ ᱢᱮᱱᱟᱜ ᱛᱟᱭᱟ, ᱚᱱᱟ ᱠᱟᱨᱚᱱ ᱛᱮ ᱞᱟᱞᱚᱪᱟᱜ ᱠᱟᱱᱟ, ᱚᱱᱟ ᱞᱟᱜᱟᱭ ᱠᱟᱱᱟ, ᱥᱮᱸᱫᱽᱨᱟᱭ ᱫᱟᱭ, ᱢᱮᱱᱠᱷᱟᱱ ᱩᱱᱤ ᱚᱱᱟ ᱵᱟᱭ ᱧᱟᱢ ᱮᱫᱟ᱾ ᱚᱱᱟ ᱠᱟᱨᱚᱱ ᱛᱮ ᱚᱠᱟᱭ ᱡᱟᱹᱨᱩᱲᱟᱭ ᱠᱟᱱ, ᱚᱱᱟ ᱵᱟᱭ ᱧᱟᱢᱮᱫ ᱠᱟᱱᱛᱮ ᱢᱚᱱ ᱨᱮ ᱚᱥᱟᱱᱛᱤ ᱦᱩᱭᱩᱜ ᱠᱟᱱᱟ, ᱟᱨ ᱩᱱᱨᱮ ᱡᱷᱚᱜᱽᱲᱟ ᱠᱚ ᱦᱩᱭᱩᱜ ᱠᱟᱱᱟ, ᱦᱤᱥᱠᱟᱹ ᱠᱚ ᱦᱩᱭᱩᱜ ᱠᱟᱱᱟ, ᱟᱨ ᱚᱠᱟ ᱞᱟᱜᱟᱣ ᱠᱟᱱᱟ ᱵᱟᱭ ᱧᱟᱢ ᱮᱫᱟ᱾ ᱠᱟᱨᱚᱱ ᱪᱮᱫᱟᱜ? ᱤᱥᱚᱨ ᱴᱷᱮᱡ ᱵᱟᱠᱚ ᱠᱚᱭ ᱮᱫᱟ ᱟᱭᱢᱟ ᱦᱚᱲ, ᱠᱟᱨᱚᱱ ᱯᱨᱚᱵᱷᱩ ᱴᱷᱮᱡ ᱵᱟᱠᱚ ᱠᱷᱚᱡᱚᱜ ᱠᱟᱱᱟ, ᱤᱥᱚᱨᱟᱜ ᱤᱪᱪᱷᱟ ᱞᱮᱠᱟ ᱵᱟᱠᱚ ᱠᱷᱚᱡᱚᱜ ᱠᱟᱱᱟ᱾ ᱟᱨ ᱚᱱᱟ ᱠᱟᱨᱚᱱ ᱛᱮ ᱢᱚᱱ ᱨᱮ ᱚᱥᱟᱱᱛᱤ ᱫᱚ ᱦᱩᱭᱩᱜ ᱠᱟᱱᱟ᱾ ᱚᱱᱟ ᱠᱟᱨᱚᱱ ᱛᱮ ᱤᱥᱚᱨ ᱴᱷᱮᱡ ᱠᱷᱚᱡᱚᱜ ᱡᱟᱹᱨᱩᱲᱟ᱾ ᱟᱨ ᱢᱮᱱᱫᱟ, ᱛᱤᱱᱨᱮ ᱠᱚᱭ ᱮᱫᱟ ᱯᱮ ᱟᱨ ᱵᱟᱯᱮ ᱧᱟᱢ ᱮᱫᱟ, ᱮᱱᱛᱮ ᱵᱟᱹᱲᱤᱡ ᱵᱟᱹᱲᱤᱡ ᱜᱮᱯᱮ ᱠᱚᱭ ᱮᱫᱟ, ᱡᱮᱢᱚᱱ ᱟᱯᱮᱭᱟᱜ ᱨᱤᱪ ᱨᱚᱝ ᱨᱮᱯᱮ ᱩᱵᱽᱞᱟᱹ ᱰᱩᱵᱽᱞᱟᱹᱭ᱾ ᱠᱟᱨᱚᱱ ᱠᱚᱭ ᱫᱟᱠᱚ, ᱟᱭᱢᱟ ᱦᱚᱲ ᱠᱚ ᱤᱥᱚᱨ ᱠᱷᱚᱡᱚᱜ ᱠᱟᱱᱟ ᱠᱚ, ᱤᱥᱚᱨ ᱴᱷᱮᱱ ᱠᱷᱚᱱ ᱵᱷᱚᱨᱫᱟᱱ ᱠᱷᱚᱡᱚᱜ ᱠᱟᱱᱟ ᱠᱚ, ᱴᱷᱤᱠ ᱜᱮ, ᱢᱮᱱᱠᱷᱟᱱ ᱟᱠᱚᱣᱟᱜ ᱨᱤᱪ ᱨᱚᱝ, ᱟᱠᱚᱣᱟᱜ ᱢᱚᱱᱮ ᱨᱮᱭᱟᱜ ᱥᱮᱴᱤᱥᱯᱷᱟᱭ ᱟᱨ ᱟᱠᱚ ᱢᱟᱱᱮ ᱯᱩᱨᱟᱹᱜ ᱞᱟᱹᱜᱤᱫ ᱛᱮ, ᱟᱠᱚ ᱠᱩᱥᱤᱜ ᱞᱟᱹᱜᱤᱫ ᱠᱚ ᱠᱷᱚᱡᱚᱜ ᱠᱟᱱᱟ, ᱟᱠᱚᱣᱟᱜ ᱤᱪᱪᱷᱟ ᱯᱩᱨᱟᱹᱣ ᱞᱟᱹᱜᱤᱫ ᱤᱥᱚᱨ ᱴᱷᱮᱱ ᱠᱚ ᱠᱷᱚᱡᱚᱜ ᱠᱟᱱᱟ ᱟᱭᱢᱟ ᱦᱚᱲ, ᱢᱮᱱᱠᱷᱟᱱ ᱤᱥᱚᱨᱟᱜ ᱥᱟᱱᱟ ᱛᱮᱫᱚ ᱵᱟᱝ, ᱤᱥᱚᱨᱟᱜ ᱤᱪᱪᱷᱟ ᱛᱮᱫᱚ ᱵᱟᱝ᱾ ᱚᱱᱟ ᱠᱟᱨᱚᱱ ᱛᱮ ᱤᱥᱚᱨᱟᱜ ᱤᱪᱪᱷᱟ ᱪᱮᱫ, ᱚᱱᱟ ᱧᱮᱞ ᱦᱩᱭᱩᱜ ᱛᱟᱵᱚᱱᱟ᱾ ᱟᱨ ᱱᱤᱡᱮᱨᱟᱜ ᱢᱚᱱ ᱯᱷᱟᱹᱞ ᱯᱩᱨᱟᱹᱣ ᱦᱚᱪᱚᱭ ᱞᱟᱹᱜᱤᱫ, ᱟᱠᱚ ᱨᱤᱪ ᱨᱚᱝ ᱞᱟᱹᱜᱤᱫ ᱦᱚᱸ ᱵᱟᱝ, ᱮᱠᱫᱚᱢ ᱯᱨᱚᱵᱷᱩ ᱴᱷᱮᱱ ᱠᱷᱚᱡᱚᱜ ᱠᱟᱱᱟ, ᱱᱚᱣᱟ ᱟᱠᱚ ᱱᱤᱡᱮᱨᱟᱜ ᱢᱚᱱ ᱤᱪᱪᱷᱟ ᱯᱩᱨᱟᱹᱣ ᱞᱟᱹᱜᱤᱫ ᱫᱚ ᱵᱟᱝ, ᱢᱮᱱᱠᱷᱟᱱ ᱤᱥᱚᱨ ᱚᱠᱟᱴᱟᱜ ᱠᱷᱚᱡᱚᱜ ᱠᱟᱱᱟ, ᱛᱤᱱᱨᱮ ᱟᱵᱚ ᱥᱟᱹᱨᱤᱱᱟᱜ ᱚᱠᱟᱴᱟᱜ ᱤᱥᱚᱨ ᱱᱚᱡᱚᱨ ᱨᱮ ᱤᱥᱚᱨᱟᱜ ᱩᱱᱤ ᱥᱟᱢᱟᱝ ᱨᱮ ᱚᱠᱟᱴᱟᱜ ᱢᱚᱡᱟ, ᱥᱟᱯᱷᱟ ᱜᱮᱭᱟ ᱟᱨ ᱯᱚᱵᱤᱛᱨᱚ ᱜᱮᱭᱟ, ᱟᱨ ᱚᱱᱠᱟᱱᱟᱜ ᱡᱩᱫᱤ ᱤᱥᱚᱨ ᱵᱚᱱ ᱠᱚᱭᱮ ᱠᱟᱱ ᱠᱷᱟᱡ, ᱤᱥᱚᱨ ᱫᱚᱭ ᱮᱢᱚᱜ ᱜᱮᱭᱟ ᱡᱟᱹᱨᱩᱲ᱾ ᱡᱩᱫᱤ ᱠᱷᱟᱹᱞᱤ ᱥᱮᱞᱯᱷᱤᱥᱱᱮᱥ ᱯᱨᱟᱨᱛᱷᱱᱟ ᱠᱟᱱ ᱛᱟᱵᱚᱱ ᱠᱷᱟᱡ, ᱡᱩᱫᱤ ᱟᱵᱚᱣᱟᱜ ᱱᱤᱡᱮᱨ ᱢᱚᱱ ᱯᱩᱨᱟᱹᱣ ᱞᱮᱠᱷᱟᱡ ᱜᱮ, ᱯᱩᱨᱟᱹᱣ ᱠᱤᱫᱟᱹᱧ, ᱧᱟᱢ ᱠᱤᱫᱟᱹᱧ, ᱵᱟᱥ, ᱤᱥᱚᱨ ᱤᱧ ᱫᱚ ᱵᱟᱝ ᱞᱟᱜᱟᱣ ᱤᱧᱟᱹ, ᱧᱟᱢ ᱠᱤᱫᱟᱹᱧ, ᱱᱤᱛᱚᱜ ᱵᱚᱨᱫᱟᱱᱤᱧ ᱧᱟᱢ ᱠᱮᱫᱟ, ᱯᱨᱚᱵᱷᱩ ᱴᱷᱮᱡ ᱵᱟᱝ ᱞᱟᱜᱟᱣ ᱤᱧᱟᱹ, ᱱᱤᱛᱚᱜ ᱤᱥᱚᱨ ᱴᱷᱮᱡ ᱵᱟᱹᱧ ᱠᱷᱚᱡᱚᱜᱼᱟ᱾ ᱢᱮᱱᱠᱷᱟᱱ ᱟᱵᱚ ᱯᱨᱚᱵᱷᱩ ᱯᱚᱨᱢᱮᱥᱚᱨ ᱫᱩᱞᱟᱹᱲ ᱦᱩᱭᱩᱜ ᱛᱟᱵᱚᱱᱟ᱾ ᱚᱱᱟᱛᱮ ᱟᱵᱚᱣᱟᱜ ᱢᱟᱛᱨᱚ ᱯᱨᱚᱵᱷᱩ, ᱚᱱᱟᱛᱮ ᱵᱟᱭᱵᱮᱞ ᱮ ᱢᱮᱱᱫᱟ, ᱟᱵᱚ ᱪᱮᱫ ᱩᱫᱽᱫᱮᱥᱥᱚ ᱛᱮ ᱤᱥᱚᱨ ᱴᱷᱮᱱ ᱵᱚᱱ ᱦᱤᱡᱩᱜ ᱠᱟᱱᱟ ᱟᱨ ᱚᱠᱚᱭ ᱠᱚ ᱪᱮᱫ ᱦᱩᱫᱤᱥ ᱛᱮ ᱤᱥᱚᱨ ᱠᱚ ᱥᱮᱣᱟᱭ ᱠᱟᱱᱟ, ᱤᱥᱚᱨ ᱵᱟᱲᱟᱭ ᱜᱮᱭᱟ᱾ ᱟᱭᱟᱜ ᱢᱚᱱ ᱯᱩᱨᱟᱹᱣ ᱞᱟᱹᱜᱤᱫ ᱡᱩᱫᱤ ᱤᱥᱚᱨᱮ ᱥᱮᱣᱟᱭ ᱠᱟᱱ ᱠᱷᱟᱡ, ᱛᱚ ᱚᱱᱟ ᱫᱚ ᱵᱟᱝ ᱦᱩᱭᱩᱜᱼᱟ᱾ ᱯᱨᱚᱵᱷᱩ ᱫᱩᱞᱟᱹᱲᱮᱫ ᱵᱚᱱᱟ ᱡᱮ ᱩᱱᱤᱭᱟᱜ ᱤᱪᱪᱷᱟ ᱞᱮᱠᱟ ᱡᱟᱦᱟᱱᱟᱜ ᱵᱚᱱ ᱠᱷᱚᱡᱟ, ᱩᱱᱤ ᱤᱪᱪᱷᱟ ᱞᱮᱠᱟᱛᱮ᱾ ᱚᱱᱟ ᱠᱟᱱᱛᱮ ᱟᱵᱚᱣᱟᱜ ᱢᱚᱱ ᱛᱤᱱᱨᱮ ᱟᱵᱚᱣᱟᱜ ᱤᱪᱪᱷᱟ ᱵᱚᱱ ᱢᱮᱱᱟ, ᱥᱮᱸᱫᱽᱨᱟᱭ ᱵᱚᱱ, ᱵᱟᱵᱚᱱ ᱧᱟᱢ ᱮᱫᱟ, ᱩᱱ ᱨᱟᱸᱜᱟᱜ ᱟᱵᱚᱱ, ᱟᱹᱲᱤᱥᱚᱜ ᱟᱵᱚᱱ, ᱚᱥᱟᱱᱛᱤ ᱦᱩᱭᱩᱜᱼᱟ᱾ ᱚᱱᱟ ᱠᱟᱨᱚᱱ ᱛᱮ ᱟᱵᱚ ᱛᱤᱱᱨᱮ ᱤᱥᱚᱨ ᱴᱷᱮᱱ ᱵᱚᱱ ᱠᱚᱭᱚᱜᱟ ᱟᱨ ᱯᱨᱚᱵᱷᱩᱣᱟᱜ ᱤᱪᱪᱷᱟ ᱞᱮᱠᱟᱛᱮ ᱵᱚᱱ ᱠᱷᱚᱡᱚᱜᱼᱟ, ᱛᱚᱵᱮ ᱟᱹᱱᱤᱡ ᱤᱥᱚᱨ ᱫᱚ ᱮᱢᱟ ᱵᱚᱱᱟ᱾ ᱟᱨ ᱵᱚᱱ ᱛᱤᱨᱮᱵᱚᱱ ᱠᱟᱹᱴᱤᱡᱚᱜᱼᱟ ᱯᱨᱚᱵᱷᱩ ᱴᱷᱮᱱ, ᱟᱵᱚ ᱢᱟᱹᱦᱤᱨᱚᱜᱼᱟ ᱵᱚᱱ, ᱡᱤᱢᱟᱹᱜ ᱟᱵᱚᱱ ᱯᱨᱚᱵᱷᱩ ᱴᱷᱮᱱ, ᱟᱨ ᱩᱱᱨᱮ ᱡᱤᱥᱩ ᱢᱟᱹᱥᱤ ᱟᱵᱚᱭ ᱨᱟᱠᱟᱵ ᱵᱚᱱᱟ ᱟᱨ ᱡᱤᱥᱩ ᱢᱟᱹᱥᱤ ᱟᱵᱚᱨᱮ ᱞᱟᱦᱟ ᱤᱫᱤ ᱵᱚᱱᱟ᱾ ᱚᱱᱟ ᱠᱟᱨᱚᱱ ᱛᱮ ᱛᱤᱦᱤᱧ ᱦᱚᱸ ᱛᱤᱥ ᱦᱚᱸ ᱟᱵᱚᱣᱟᱜ ᱤᱪᱪᱷᱟ ᱞᱮᱠᱟᱛᱮ ᱫᱚ ᱵᱟᱝ ᱠᱷᱚᱡᱚᱜ ᱡᱟᱹᱨᱩᱲᱟ, ᱢᱮᱱᱠᱷᱟᱱ ᱤᱥᱚᱨᱟᱜ ᱤᱪᱪᱷᱟ ᱟᱵᱚᱣᱟᱜ ᱡᱤᱵᱚᱱ ᱨᱮ ᱦᱩᱭᱩᱜ ᱡᱟᱹᱨᱩᱲᱟ᱾ ᱟᱨ ᱤᱥᱚᱨ ᱚᱠᱟᱴᱟᱜ ᱠᱷᱚᱡᱚᱜ ᱠᱟᱱᱟ, ᱚᱱᱟ ᱫᱚ ᱟᱵᱚ ᱮᱢᱟ ᱵᱚᱱᱟ, ᱠᱟᱨᱚᱱ ᱟᱵᱚ ᱞᱟᱹᱜᱤᱫ ᱠᱟᱱ ᱜᱮᱭᱟ, ᱡᱚᱛᱚ ᱫᱷᱚᱱ ᱥᱚᱢᱯᱚᱛᱤ ᱟᱵᱚ ᱞᱟᱹᱜᱤᱫ ᱠᱟᱱ ᱜᱮᱭᱟ᱾ ᱛᱚ ᱟᱵᱚ ᱜᱷᱟᱨᱚᱸᱡᱽ ᱥᱟᱱᱛᱤ, ᱟᱯᱮ ᱠᱚ ᱜᱷᱟᱨᱚᱸᱡᱽ ᱥᱟᱱᱛᱤ, ᱟᱯᱮ ᱨᱮ ᱫᱩᱞᱟᱹᱲ ᱛᱟᱦᱮᱱ, ᱱᱚᱣᱟ ᱜᱮ ᱤᱥᱚᱨ ᱠᱷᱚᱡᱚᱜ ᱠᱟᱱᱟ᱾ ᱡᱮᱢᱚᱱ ᱟᱯᱮ ᱜᱷᱟᱨᱚᱸᱡᱽ ᱚᱥᱟᱱᱛᱤ ᱟᱞᱚ ᱦᱩᱭᱩᱜ, ᱚᱱᱟ ᱠᱟᱨᱚᱱ ᱛᱮ ᱟᱞᱚᱯᱮ ᱢᱚᱱ ᱨᱮ ᱱᱚᱝᱠᱟ ᱟᱞᱚᱯᱮ ᱠᱷᱚᱡᱚᱜᱼᱟ, ᱫᱤᱫᱷᱟᱹᱜᱼᱟ ᱡᱮ ᱱᱚᱣᱟ ᱵᱟᱹᱧ ᱧᱟᱢ ᱞᱮᱠᱷᱟᱡ ᱵᱟᱹᱧ ᱛᱟᱦᱮᱸ ᱫᱟᱲᱮᱭᱟᱜᱼᱟ᱾ ᱛᱚ ᱚᱱᱠᱟ ᱦᱩᱭ ᱞᱮᱱᱠᱷᱟᱱ ᱚᱥᱟᱱᱛᱤ ᱜᱷᱟᱨᱚᱸᱡᱽ ᱨᱮ ᱦᱩᱭᱩᱜ ᱜᱮᱭᱟ᱾ ᱚᱱᱟ ᱠᱟᱨᱚᱱ ᱤᱥᱚᱨᱟᱜ ᱤᱪᱪᱷᱟ ᱪᱮᱫ ᱠᱟᱱᱟ, ᱢᱚᱱᱮ ᱡᱚᱝ ᱪᱮᱫ ᱠᱟᱱᱟ, ᱚᱱᱟ ᱢᱚᱱᱮ ᱡᱚᱝ ᱵᱟᱰᱟᱭ ᱡᱟᱹᱨᱩᱲ ᱛᱟᱵᱚᱱᱟ ᱟᱵᱚ ᱡᱚᱛᱚ ᱦᱚᱲ᱾ ᱛᱚ ᱡᱚᱛᱚ ᱟᱹᱰᱤ ᱥᱟᱨᱦᱟᱣ ᱱᱤᱭᱟᱹ ᱥᱚᱢᱚᱭ ᱨᱮ ᱱᱚᱣᱟ ᱵᱷᱤᱰᱤᱭᱳ ᱧᱮᱞ ᱠᱟᱨᱚᱱ ᱛᱮ ᱟᱹᱰᱤ ᱜᱩᱰ ᱢᱚᱨᱱᱤᱝ ᱮᱢᱟ ᱯᱮ ᱠᱟᱱᱟ᱾ ᱟᱨ ᱯᱨᱚᱵᱷᱩ ᱟᱯᱮ ᱵᱷᱚᱨ ᱟᱯᱮ ᱢᱟ᱾ ᱟᱨ ᱡᱩᱫᱤ ᱛᱟᱦᱮᱸ ᱱᱚᱣᱟ ᱪᱮᱱᱮᱞ ᱨᱮ ᱱᱟᱣᱟ ᱜᱮᱯᱮ ᱦᱮᱡ ᱟᱠᱟᱱ ᱠᱷᱟᱡ, ᱛᱚ ᱫᱟᱭᱟ ᱠᱟᱛᱮ ᱱᱚᱣᱟ ᱪᱮᱱᱮᱞ ᱫᱚ ᱟᱯᱮ ᱥᱚᱸᱜᱮ ᱛᱮ ᱥᱟᱵᱥᱠᱨᱟᱭᱤᱵ ᱛᱚᱨᱟᱭ ᱛᱟᱵᱚᱱ ᱯᱮ᱾ ᱟᱨ ᱡᱮᱢᱚᱱ ᱦᱤᱡᱩᱜ ᱵᱷᱤᱰᱤᱭᱳ ᱨᱮ ᱱᱟᱣᱟᱱᱟᱜ ᱠᱟᱛᱷᱟ ᱦᱮᱡ ᱞᱮᱱᱠᱷᱟᱱ ᱩᱱ ᱨᱮᱯᱮ ᱧᱟᱢ᱾ ᱟᱨ ᱡᱩᱫᱤ ᱡᱟᱦᱟᱸᱭ ᱠᱚᱭ ᱡᱚᱝ ᱨᱮᱭᱟᱜ ᱡᱟᱹᱨᱩᱲ ᱢᱮᱱᱟᱜ ᱠᱷᱟᱡ, ᱛᱚ ᱟᱯᱮ ᱞᱟᱛᱟᱨ ᱨᱮ ᱠᱚᱢᱮᱱᱴᱥ ᱵᱚᱠᱥ ᱨᱮᱯᱮ ᱚᱞ ᱫᱟᱲᱮᱭᱟᱜᱼᱟ, ᱟᱯᱮ ᱵᱟᱠᱷᱟᱡ ᱠᱚᱭ ᱡᱚᱝ ᱨᱮ ᱵᱟᱠᱷᱟᱡ ᱞᱮ ᱫᱤᱥᱟᱹ ᱯᱮᱭᱟ᱾ ᱟᱨ ᱡᱩᱫᱤ ᱡᱟᱦᱟᱱᱟᱜ ᱠᱩᱞᱤ ᱨᱮᱭᱟᱜ ᱦᱚᱸ ᱢᱮᱱᱟᱜ ᱠᱷᱟᱱ, ᱟᱯᱮ ᱯᱮ ᱠᱩᱞᱤ ᱫᱟᱲᱮᱭᱟᱜᱼᱟ᱾ ᱛᱚ ᱟᱹᱰᱤ ᱥᱟᱨᱦᱟᱣ, ᱯᱨᱚᱵᱷᱩ ᱟᱯᱮ ᱵᱷᱚᱨ ᱟᱯᱮ ᱢᱟ᱾